ᱵᱷᱟᱨᱚᱛ ᱢᱟᱛᱟ ᱠᱤ ᱡᱚᱭ, ᱵᱷᱟᱨᱚᱛ ᱢᱟᱛᱟ ᱠᱤ ᱡᱚᱭ, ᱵᱷᱟᱨᱚᱛ ᱢᱟᱛᱟ ᱠᱤ ᱡᱚᱭ, ᱢᱚᱦᱟᱛᱢᱟ ᱜᱟᱱᱫᱷᱤ ᱠᱤ ᱡᱚᱭ, ᱢᱚᱦᱟᱛᱢᱟ ᱜᱟᱱᱫᱷᱤ ᱠᱤ ᱡᱚᱭ, ᱢᱚᱦᱟᱛᱢᱟ ᱜᱟᱱᱫᱷᱤ ᱠᱤ ᱡᱚᱭ, ᱵᱟᱵᱟ ᱛᱤᱞᱠᱟᱹ ᱢᱟᱹᱡᱷᱤ ᱠᱤ ᱡᱚᱭ, ᱵᱟᱵᱟ ᱛᱤᱞᱠᱟᱹ ᱢᱟᱹᱡᱷᱤ ᱠᱤ ᱡᱚᱭ, ᱵᱟᱵᱟ ᱛᱤᱞᱠᱟᱹ ᱢᱟᱹᱡᱷᱤ ᱠᱤ ᱡᱚᱭ, ᱵᱤᱨᱥᱟ ᱢᱩᱱᱰᱟ ᱠᱤ ᱡᱚᱭ, ᱵᱤᱨᱥᱟ ᱢᱩᱱᱰᱟ ᱠᱤ ᱡᱚᱭ᱾ ᱵᱷᱟᱨᱚᱛ ᱢᱟᱛᱟ ᱠᱤ ᱡᱚᱭ, ᱵᱷᱟᱨᱚᱛ ᱢᱟᱛᱟ ᱠᱤ ᱡᱚᱭ, ᱵᱷᱟᱨᱚᱛ ᱢᱟᱛᱟ ᱠᱤ ᱡᱚᱭ᱾ ᱥᱟᱹᱨᱤᱜᱮ, ᱛᱮᱦᱮᱧ ᱫᱚ ᱦᱩᱭᱩᱜ ᱠᱟᱱᱟ ᱟᱹᱰᱤ ᱠᱩᱥᱤ ᱨᱟᱹᱥᱠᱟᱹ ᱨᱮᱱᱟᱜ ᱫᱤᱱ᱾ ᱛᱮᱦᱮᱧ ᱞᱮᱠᱟᱱ ᱫᱤᱱ ᱨᱮ ᱟᱵᱚ ᱫᱤᱥᱚᱢ ᱨᱮ ᱟᱵᱚ ᱱᱚᱣᱟ ᱵᱷᱟᱨᱚᱛ ᱠᱷᱚᱱ ᱤᱝᱨᱮᱡᱤ ᱦᱚᱲ ᱠᱚ ᱞᱟᱜᱟ ᱦᱚᱪᱚ ᱞᱮᱱᱟ᱾ ᱚᱱᱟ ᱠᱷᱟᱹᱛᱤᱨ ᱡᱤᱛᱠᱟᱹᱨ ᱢᱟᱦᱟ ᱩᱭᱦᱟᱹᱨ ᱫᱚᱦᱚ ᱵᱟᱠᱷᱨᱟ ᱛᱮᱦᱮᱧᱟᱜ ᱫᱤᱱ ᱨᱮ ᱡᱷᱚᱛᱚ ᱦᱚᱲ ᱜᱮ ᱯᱚᱛᱠᱟ ᱵᱚ ᱩᱰᱟᱹᱣᱮᱜᱼᱟ᱾ ᱱᱚᱣᱟ ᱰᱟᱝ ᱦᱚᱸ ᱵᱟᱭ ᱜᱟᱱᱚᱜᱼᱟ᱾ ᱪᱮᱫ ᱞᱮᱠᱟ ᱵᱟᱲᱟᱭᱟᱢ? ᱞᱚᱜᱚᱱ ᱢᱮ᱾ ᱦᱳᱭ, ᱡᱩᱫᱤ ᱞᱚᱜᱚᱱ ᱤᱧ ᱡᱮ, ᱡᱩᱫᱤ ᱱᱚᱣᱟ ᱰᱟᱝ ᱢᱟ᱾ ᱟᱢᱮᱢ ᱵᱟᱲᱟᱭᱟ ᱥᱮ ᱵᱟᱝᱟ? ᱱᱚᱣᱟ ᱫᱚ ᱵᱮᱲᱟ ᱨᱟᱠᱟᱵ ᱠᱷᱚᱱᱟᱜ ᱵᱮᱲᱟ ᱦᱟᱹᱥᱩᱨᱚᱜ ᱫᱷᱟᱹᱵᱤᱡ ᱜᱮ ᱯᱚᱛᱠᱟ ᱠᱚ ᱩᱰᱟᱹᱣᱟ᱾ ᱵᱟᱰᱟᱭ ᱟᱢ ᱡᱟᱦᱟᱸ ᱞᱮᱠᱟ ᱵᱟᱲᱟᱭᱟᱢ ᱥᱮ ᱵᱟᱝᱟ? ᱧᱤᱫᱟᱹᱢ 10ᱴᱟᱭᱮᱱᱟ᱾ ᱦᱳᱭ, ᱠᱷᱟᱹᱞᱤ ᱵᱩᱡᱷᱟᱹᱣ ᱥᱮ ᱫᱟᱹᱭ, ᱠᱷᱟᱹᱞᱤ ᱵᱤᱫ ᱛᱮ ᱵᱤᱫ ᱦᱚᱪᱚᱧ ᱢᱮ ᱦᱟᱞᱟ᱾ ᱢᱤᱫ ᱛᱮᱞᱟᱝ ᱞᱟᱹᱭᱟ, ᱵᱚᱱᱫᱮ ᱫᱟᱛᱨᱚᱢ, ᱵᱚᱱᱫᱮ ᱫᱟᱛᱨᱚᱢ᱾ ᱦᱮ, ᱦᱮ, ᱦᱟᱯᱮ, ᱪᱮᱫ ᱫᱟᱛᱨᱚᱢ, ᱪᱮᱫ, ᱪᱤᱞᱤ ᱚᱠᱚᱭ ᱫᱟᱛᱨᱚᱢ ᱛᱮ ᱢᱟᱜᱮᱭᱟ ᱥᱮ ᱪᱮᱫ ᱮᱢ ᱞᱟᱹᱭᱮᱜᱼᱟ? ᱫᱟᱛᱨᱚᱢ ᱫᱚ ᱵᱟᱝᱟ, ᱵᱚᱱᱫᱮ ᱫᱟᱛᱨᱚᱢ᱾ ᱛᱷᱟᱯᱟ ᱢᱮᱭᱟ ᱞᱟᱝ ᱦᱟᱸᱜ, ᱫᱟᱹᱲ ᱦᱚᱨᱮᱢ ᱟᱫᱟ ᱵᱚᱱᱫᱮ᱾ ᱤᱧ ᱜᱨᱮᱡᱩᱭᱮᱥᱚᱱ ᱤᱧ ᱠᱚᱢᱯᱞᱤᱴ ᱠᱟᱜ, ᱤᱧ ᱠᱩᱞᱤᱧ ᱢᱮ᱾ ᱟᱢ ᱱᱚᱣᱟ ᱵᱤᱥᱚᱭ ᱮᱢ ᱵᱟᱰᱟᱭᱟ? ᱱᱚᱜᱼᱚᱭ ᱡᱮ ᱯᱚᱛᱠᱟ, ᱦᱮᱸ? ᱦᱮᱸ᱾ ᱢᱟᱲᱟᱝ ᱤᱧ ᱡᱚᱦᱟᱨᱚᱜ ᱜᱮ᱾ ᱱᱚᱣᱟ ᱫᱚ ᱦᱟᱸᱜ ᱛᱤᱨᱚᱝᱜᱟ, ᱥᱟᱱᱛᱟᱲ ᱛᱮᱫᱚ ᱦᱟᱸᱜ ᱪᱤᱨ ᱵᱚᱱ ᱢᱮᱛᱟᱜ ᱠᱟᱱᱟ᱾ ᱦᱳᱭ᱾ ᱪᱤᱨ ᱦᱤᱯᱤᱲ, ᱵᱩᱡᱷᱟᱹᱣ ᱥᱮ? ᱦᱳᱭ, ᱦᱳᱭ᱾ ᱟᱨ ᱱᱚᱣᱟ ᱫᱚ ᱟᱵᱚ ᱤᱱᱰᱤᱭᱟ ᱨᱮᱱᱟᱜ ᱠᱟᱱᱟ᱾ ᱚᱱᱟ ᱦᱳᱭ᱾ ᱯᱟᱠᱤᱥᱛᱟᱱ ᱨᱮᱱᱟᱜ ᱢᱮᱱᱟᱜᱼᱟ, ᱟᱨᱦᱚᱸ ᱮᱴᱟᱜ ᱫᱤᱥᱚᱢ ᱨᱮᱱᱟᱜ ᱦᱮᱱᱟᱜᱼᱟ, ᱦᱳᱭ᱾ ᱚᱥᱴᱨᱮᱞᱤᱭᱟ, ᱟᱢᱮᱨᱤᱠᱟ, ᱜᱚᱴᱟ ᱨᱮᱱᱟᱜ ᱜᱮ ᱦᱮᱱᱟᱜᱼᱟ᱾ ᱵᱷᱟᱨᱚᱛ ᱨᱮᱱᱟᱜ ᱱᱚᱣᱟ ᱫᱚ ᱡᱤᱛᱠᱟᱹᱨ ᱨᱮᱱᱟᱜ ᱥᱤᱢᱵᱚᱞ ᱠᱟᱱᱟ᱾ ᱟᱢ ᱫᱚ ᱟᱞᱮ ᱢᱟᱥᱴᱟᱨ ᱠᱷᱚᱱ ᱡᱟᱹᱥᱛᱤᱢ ᱵᱟᱲᱟᱭᱟ᱾ ᱠᱟᱛᱷᱟ ᱟᱸᱡᱚᱢᱤᱧ, ᱛᱷᱟᱯᱟ ᱢᱮ, ᱡᱤᱛᱠᱟᱹᱨ ᱨᱮᱱᱟᱜ ᱥᱤᱢᱵᱚᱞ ᱠᱟᱱᱟ ᱱᱚᱣᱟ ᱫᱚ᱾ ᱦᱳᱭ᱾ ᱛᱮᱦᱮᱧ ᱞᱮᱠᱟᱱ ᱫᱤᱱ ᱨᱮ, ᱦᱳᱭ᱾ 1947 ᱚᱜᱚᱥᱴ 15 ᱛᱟᱹᱨᱤᱠᱷ ᱦᱤᱞᱳᱜ 15 ᱵᱷᱟᱨᱚᱛ ᱥᱣᱟᱫᱷᱤᱱ ᱞᱮᱱᱟ᱾ ᱡᱚᱭ᱾ ᱦᱳᱭ, ᱦᱟᱯᱮ᱾ ᱵᱷᱟᱨᱚᱛ ᱥᱣᱟᱫᱷᱤᱱ ᱞᱮᱱᱟ᱾ ᱦᱳᱭ᱾ ᱤᱝᱨᱮᱡᱽ ᱡᱟᱦᱟᱸᱭ ᱠᱚ ᱛᱟᱦᱮᱸ ᱠᱟᱱᱟ ᱟᱵᱚ ᱫᱤᱥᱚᱢ ᱨᱮ, ᱦᱳᱭ᱾ ᱩᱱᱠᱩ ᱡᱷᱚᱛᱚ ᱠᱚ ᱫᱟᱹᱲ ᱞᱮᱜᱼᱟ, ᱞᱟᱜᱟ ᱦᱚᱪᱚ ᱞᱮᱱᱟ ᱠᱚ᱾ ᱚᱠᱚᱭ ᱴᱷᱮᱡ ᱠᱷᱚᱱ? ᱜᱟᱰᱟ ᱜᱟᱰᱟ ᱛᱮ᱾ ᱜᱟᱰᱟ ᱜᱟᱰᱟ ᱛᱮ᱾ ᱚᱠᱚᱭ ᱴᱷᱮᱡ ᱠᱷᱚᱱ? ᱢᱚᱦᱟᱛᱢᱟ ᱜᱟᱱᱫᱷᱤ, ᱦᱳᱭ᱾ ᱥᱩᱵᱷᱟᱥ ᱪᱚᱱᱫᱨᱚ ᱵᱳᱥ, ᱵᱤᱨᱥᱟ ᱢᱩᱱᱰᱟ᱾ ᱵᱤᱨᱥᱟ ᱢᱩᱱᱰᱟ, ᱵᱟᱵᱟ ᱛᱤᱞᱠᱟᱹ ᱢᱟᱹᱡᱷᱤ, ᱦᱳᱭ᱾ ᱱᱩᱠᱩ᱾ ᱤᱧ ᱵᱟᱰᱟᱭ ᱜᱮ᱾ ᱟᱹᱰᱤ ᱜᱟᱱ ᱦᱮᱱᱟᱜ ᱠᱚᱣᱟ ᱱᱚᱝᱠᱟ, ᱦᱮᱸ᱾ ᱥᱩᱵᱷᱟᱥ ᱵᱳᱥ᱾ ᱦᱳᱭ, ᱩᱱᱠᱩ, ᱚᱱᱟ ᱫᱚᱧ ᱞᱟᱹᱭ ᱠᱮᱫ ᱫᱚ᱾ ᱟᱪᱪᱷᱟ, ᱱᱩᱠᱩ ᱴᱷᱮᱱ ᱠᱷᱚᱱ ᱠᱚ ᱞᱟᱜᱟ ᱦᱚᱪᱚ, ᱚᱱᱟ ᱜᱮ ᱛᱮᱦᱮᱧ ᱫᱚ ᱩᱱᱠᱩ ᱩᱭᱦᱟᱹᱨ ᱫᱚᱦᱚ ᱵᱟᱠᱷᱨᱟ, ᱦᱳᱭ᱾ ᱡᱟᱦᱟᱸᱭ ᱠᱚᱠᱚ ᱥᱚᱦᱤᱫ ᱞᱮᱱᱟ, ᱟᱨ ᱵᱟᱝ ᱟᱵᱚ ᱜᱚᱡ ᱞᱮᱱᱟ ᱠᱚ, ᱟᱨ ᱵᱟᱝ ᱟᱵᱚ ᱡᱮ ᱱᱚᱜᱼᱚᱭ ᱡᱮ ᱥᱣᱟᱫᱷᱤᱱ ᱵᱚᱱ ᱧᱟᱢ ᱠᱮᱜᱼᱟ, ᱢᱤᱫᱴᱟᱝ ᱵᱷᱟᱨᱚᱛ ᱫᱤᱥᱚᱢ ᱢᱟᱲᱟᱝ ᱫᱚ ᱤᱝᱨᱮᱡᱽ ᱴᱷᱮᱡ ᱠᱷᱚᱱ ᱠᱚ ᱥᱟᱥᱚᱱ ᱦᱚᱪᱚ ᱠᱟᱱ ᱛᱟᱦᱮᱸᱫ, ᱱᱤᱛ ᱫᱚ ᱟᱵᱚ ᱟᱵᱚ ᱵᱚᱱ ᱥᱟᱥᱚᱱ ᱦᱚᱪᱚ ᱠᱟᱱᱟ᱾ ᱵᱩᱡᱷᱟᱹᱣ ᱥᱮ? ᱦᱳᱭ᱾ ᱟᱢ ᱡᱮ ᱱᱚᱰᱮ ᱵᱚᱱᱫᱮ ᱫᱟᱛᱨᱚᱢ ᱮᱢ ᱞᱟᱹᱭᱮᱜᱼᱟ, ᱪᱮᱫ ᱚᱱᱟ ᱵᱩᱡᱷᱟᱹᱣ ᱟᱹᱧ ᱢᱮ᱾ ᱵᱟᱰᱟᱭ ᱜᱮ, ᱛᱮᱦᱮᱧ ᱫᱚ ᱢᱟᱥᱴᱟᱨ ᱠᱚ ᱞᱟᱹᱭ ᱠᱮᱜᱼᱟ, ᱵᱩᱡᱷᱟᱹᱣ? ᱦᱮᱸ᱾ ᱜᱷᱚᱨ ᱜᱷᱚᱨ ᱢᱮ ᱛᱤᱨᱚᱝᱜᱟ᱾ ᱟᱢ ᱫᱚ ᱚᱱᱟ ᱵᱟᱢ, ᱧᱮᱞ ᱢᱮ᱾ ᱦᱟᱨ ᱜᱷᱚᱨ ᱢᱮ ᱛᱤᱨᱚᱝᱜᱟ, ᱚᱱᱟ ᱠᱷᱟᱹᱛᱤᱨ ᱱᱚᱣᱟ ᱴᱷᱮᱸᱜᱟ ᱥᱟᱵ ᱠᱟᱛᱮ᱾ ᱴᱷᱮᱸᱜᱟ, ᱱᱚᱰᱮ ᱵᱤᱫ ᱟᱞᱮ, ᱦᱮᱸ᱾ ᱤᱧ ᱫᱟᱹᱭ ᱛᱮᱞᱤᱧ ᱯᱩᱨᱟᱹ ᱱᱚᱰᱮᱱᱟᱜ ᱡᱚᱭ, ᱡᱚᱭ ᱟᱞᱮ᱾ ᱟᱸᱡᱚᱢ ᱢᱮ, ᱢᱟᱲᱟᱝ ᱫᱚ ᱱᱚᱣᱟ ᱫᱚ ᱱᱚᱨᱮᱱᱫᱨᱚ ᱢᱳᱫᱤ, ᱟᱵᱚ ᱡᱮ ᱯᱨᱚᱫᱷᱟᱱ ᱢᱚᱱᱛᱨᱤ ᱱᱚᱨᱮᱱᱫᱨᱚ ᱦᱳᱭ, ᱢᱳᱫᱤ ᱦᱟᱲᱟᱢ᱾ ᱢᱳᱫᱤ, ᱢᱟᱨᱟᱝᱵᱟ ᱠᱟᱱ ᱛᱟᱢᱟᱭ ᱥᱮ ᱢᱳᱫᱤ ᱦᱟᱲᱟᱢᱮᱢ ᱞᱟᱹᱭ ᱜᱚᱫ ᱮᱱᱟ᱾ ᱦᱟᱲᱟᱢ ᱫᱚ ᱦᱟᱲᱟᱢ᱾ ᱱᱚᱨᱮᱱᱫᱨᱚ ᱢᱳᱫᱤ, ᱟᱵᱚ ᱯᱨᱚᱫᱷᱟᱱ ᱢᱚᱱᱛᱨᱤ, ᱦᱮᱸ? ᱦᱳᱭ, ᱵᱷᱟᱨᱚᱛ ᱨᱤᱱᱤᱡ᱾ ᱦᱳᱭ, ᱩᱱᱤ ᱱᱤᱭᱟᱹ ᱫᱷᱟᱣ ᱩᱱᱤ ᱢᱤᱫᱴᱮᱱ ᱜᱷᱚᱨ ᱜᱷᱚᱨ ᱚᱵᱷᱤᱡᱟᱱᱮ ᱪᱟᱹᱞᱩ ᱠᱮᱜᱼᱟ ᱛᱤᱨᱚᱝᱜᱟ᱾ ᱢᱟᱲᱟᱝ ᱫᱚ ᱥᱚᱨᱵᱚ ᱥᱤᱠᱠᱷᱟ ᱚᱵᱷᱤᱡᱟᱱ ᱫᱚ ᱵᱟᱝᱟ᱾ ᱵᱟᱝᱟ, ᱢᱟᱲᱟᱝ ᱫᱚ ᱱᱤᱭᱚᱢ ᱛᱟᱦᱮᱸ ᱠᱟᱱᱟ, ᱱᱚᱣᱟ ᱯᱚᱛᱠᱟ ᱫᱚ ᱠᱷᱟᱹᱞᱤ ᱤᱱᱰᱤᱭᱟᱱ ᱟᱨᱢᱤ, ᱦᱳᱭ᱾ ᱥᱠᱩᱞ ᱨᱮ, ᱠᱚᱞᱮᱡᱽ ᱨᱮ, ᱟᱨ ᱵᱟᱝ ᱢᱟᱨᱟᱝ ᱢᱟᱨᱟᱝ ᱠᱳᱢᱯᱟᱱᱤ ᱠᱚᱨᱮ, ᱚᱱᱟ ᱠᱚᱨᱮ ᱜᱮ ᱱᱚᱣᱟ ᱫᱚᱠᱚ ᱤᱭᱩᱡᱟ᱾ ᱦᱳᱭ᱾ ᱟᱨ ᱥᱚᱨᱠᱟᱨᱤ ᱡᱟᱭᱜᱟ ᱠᱚᱨᱮ ᱜᱮ ᱠᱟᱹᱴᱤᱡ ᱠᱚ ᱡᱚᱦᱟᱨᱟ, ᱠᱟᱹᱴᱤᱡ ᱠᱚ ᱡᱚᱱᱚᱜᱚᱬ ᱢᱚᱱᱚ ᱚᱫᱷᱤ ᱟᱵᱚ ᱡᱮ ᱡᱟᱛᱤᱭᱚ ᱥᱚᱝᱜᱤᱛ ᱦᱮᱱᱟᱜᱼᱟ, ᱚᱱᱟ ᱠᱚ ᱜᱟᱱ ᱧᱚᱜᱟ ᱟᱨ ᱠᱚ ᱡᱚᱭ ᱡᱚᱭ ᱧᱚᱜᱟ᱾ ᱦᱮᱸ, ᱥᱤᱠᱠᱷᱟ ᱚᱱᱩᱥᱴᱷᱟᱱ᱾ ᱦᱳᱭ᱾ ᱛᱚ ᱚᱲᱟᱜ ᱠᱚᱨᱮ ᱫᱚ ᱱᱚᱣᱟ ᱨᱮᱱᱟᱜ ᱯᱟᱨᱢᱤᱥᱚᱱ ᱫᱚ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱱᱤᱭᱟᱹ ᱫᱷᱟᱣ ᱠᱚ ᱱᱤᱭᱚᱢ ᱠᱮᱫᱼᱟ ᱡᱮ ᱡᱷᱚᱛᱚ ᱦᱚᱲ ᱱᱚᱣᱟ ᱠᱚ ᱚᱲᱟᱜ ᱨᱮᱠᱚ ᱞᱟᱜᱟᱣ ᱫᱟᱲᱮᱭᱟᱜᱼᱟ, ᱢᱮᱱᱠᱷᱟᱱ ᱠᱤᱪᱷᱤ ᱜᱟᱱ ᱥᱚᱨᱛᱚ ᱢᱮᱱᱟᱜᱼᱟ, ᱠᱚᱱᱰᱤᱥᱚᱱ, ᱠᱤᱪᱷᱤ ᱱᱤᱭᱚᱢ ᱠᱟᱹᱱᱩᱱ ᱢᱮᱱᱟᱜᱼᱟ᱾ ᱦᱳᱭ, ᱵᱟᱰᱟᱭ ᱜᱮ, ᱵᱩᱸᱫᱤᱭᱟᱹ ᱵᱟᱭ ᱧᱟᱢᱚᱜᱼᱟ, ᱵᱩᱴ ᱵᱟᱭ ᱧᱟᱢᱚᱜᱼᱟ᱾ ᱵᱟᱝ, ᱟᱞᱚᱢ ᱫᱟᱹᱲ ᱦᱚᱨᱟ ᱢᱟ᱾ ᱟᱨ ᱵᱩᱸᱫᱤᱭᱟᱹ, ᱠᱷᱟᱹᱞᱤ ᱵᱩᱸᱫᱤᱭᱟᱹ᱾ ᱟᱡ ᱫᱚ ᱫᱤᱱ ᱥᱟᱨᱟ ᱜᱮ ᱵᱩᱸᱫᱤᱭᱟᱹ ᱜᱮ᱾ ᱵᱩᱸᱫᱤᱭᱟᱹ᱾ ᱦᱚᱸ᱾ ᱱᱚᱣᱟ ᱨᱮᱱᱟᱜ ᱱᱤᱭᱚᱢ ᱦᱩᱭᱩᱜ ᱠᱟᱱᱟ, ᱱᱚᱣᱟ ᱢᱟ ᱡᱚᱨᱩᱨᱤ ᱨᱮᱱᱟᱜ ᱠᱟᱱᱟ᱾ ᱦᱳᱭ᱾ ᱡᱩᱫᱤ ᱢᱟᱨᱟᱝ ᱢᱟᱨᱟᱝ ᱡᱚ ᱠᱚᱯᱲᱟ ᱠᱚᱨᱮᱱᱟᱜ, ᱦᱳᱭ, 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 ᱪᱟᱫᱚᱨ ᱞᱮᱠᱟᱱᱟᱜ᱾ ᱪᱟᱫᱚᱨ ᱞᱮᱠᱟᱱᱟᱜ᱾ ᱦᱳᱭ᱾ ᱚᱱᱟ ᱠᱚ ᱡᱩᱫᱤ ᱫᱩᱣᱟᱹᱨ ᱨᱮᱢ ᱟᱠᱟ ᱠᱟᱜᱼᱟ, ᱦᱳᱭ, ᱦᱮᱸ, ᱦᱳᱭ᱾ ᱡᱮᱢᱚᱱ ᱚᱱᱟ ᱯᱚᱛᱠᱟ ᱫᱚ ᱪᱮᱛᱟᱱ ᱨᱮ ᱛᱟᱦᱮᱱ ᱢᱟ, ᱮᱴᱟᱜ ᱦᱚᱲᱟᱜ ᱯᱚᱛᱠᱟ ᱪᱮᱛᱟᱱ ᱟᱞᱚᱭ ᱨᱟᱠᱟᱵ ᱢᱟ, ᱵᱟᱠᱷᱟᱡ ᱡᱩᱫᱤ ᱡᱟᱦᱟᱸᱭ ᱠᱚ ᱧᱮᱞᱟ, ᱯᱩᱞᱤᱥ ᱴᱩᱞᱤᱥ ᱠᱚ ᱡᱤᱦᱚᱞ ᱜᱚᱫ ᱠᱟᱢᱟ, ᱵᱩᱡᱷᱟᱹᱣ? ᱦᱳᱭ᱾ ᱮᱴᱟᱜ ᱢᱟᱱᱮ ᱡᱮ ᱟᱢ ᱢᱤᱫᱴᱟᱝ ᱯᱟᱠᱤᱥᱛᱟᱱ ᱨᱮᱱᱟᱜ ᱯᱚᱛᱠᱟᱢ ᱫᱚᱦᱚ ᱠᱟᱜᱼᱟ, ᱦᱳᱭ᱾ ᱟᱨ ᱵᱷᱟᱨᱚᱛ ᱨᱮᱱᱟᱜ ᱯᱚᱛᱠᱟ, ᱦᱳᱭ᱾ ᱵᱷᱟᱨᱚᱛ ᱨᱮᱱᱟᱜ ᱫᱚ ᱞᱟᱛᱟᱨ ᱨᱮ, ᱟᱡᱟᱜ ᱯᱚᱛᱠᱟ ᱫᱚ ᱵᱟᱝᱟ, ᱟᱵᱚᱣᱟᱜ ᱪᱮᱛᱟᱱ ᱨᱮ, ᱟᱵᱚᱣᱟᱜ ᱫᱚ ᱯᱩᱨᱟᱹ ᱪᱮᱛᱟᱱ ᱨᱮ, ᱦᱮᱸ, ᱚᱱᱟ ᱠᱟᱛᱷᱟ ᱢᱤᱫᱴᱮᱱ᱾ ᱟᱨ ᱢᱤᱫᱴᱮᱱ, ᱦᱳᱭ᱾ ᱟᱢ ᱱᱚᱰᱮ ᱯᱚᱛᱠᱟ ᱞᱩᱜᱽᱲᱤ ᱨᱮᱱᱟᱜ ᱮᱢ ᱵᱮᱱᱟᱣ ᱦᱚᱪᱚ ᱠᱟᱜᱼᱟ, ᱟᱢ ᱱᱚᱰᱮ ᱪᱟᱞᱟᱜ ᱞᱟᱹᱜᱤᱫ ᱮᱢ ᱜᱟᱰᱟ ᱥᱮᱫ, ᱜᱟᱢᱪᱷᱟ ᱵᱟᱢ ᱧᱟᱢ ᱞᱮᱫᱼᱟ, ᱯᱚᱛᱠᱟ ᱛᱮᱢ ᱯᱟᱴᱷᱮ ᱜᱚᱫ, ᱮᱱᱛᱮᱢ ᱪᱟᱞᱟᱣᱮᱱᱟ, ᱚᱱᱟ ᱵᱟᱭ ᱦᱩᱭ ᱫᱟᱲᱮᱭᱟᱜᱼᱟ᱾ ᱵᱟᱭ ᱦᱩᱭ ᱫᱟᱲᱮᱭᱟᱜᱼᱟ᱾ ᱥᱤᱫᱷᱟᱹ ᱠᱚ ᱡᱤᱦᱚᱞ ᱢᱮᱭᱟ, ᱚᱱᱟ ᱫᱚ ᱚᱥᱚᱢᱢᱟᱱᱮᱜᱼᱟᱢ, ᱵᱩᱡᱷᱟᱹᱣ? ᱟᱨ ᱢᱤᱫᱴᱮᱱ ᱠᱟᱛᱷᱟ, ᱪᱮᱫ ᱪᱚᱝ ᱰᱮᱠᱪᱤ ᱨᱮ ᱵᱟᱠᱷᱟᱡ ᱴᱩᱠᱩᱡ ᱨᱮ ᱦᱩᱲᱩᱢ ᱛᱤᱠᱤ ᱠᱟᱜᱼᱟ, ᱦᱮᱸ᱾ ᱥᱤᱢ ᱠᱚ ᱡᱚᱢᱟ, ᱚᱱᱟ ᱫᱚ ᱢᱩᱪᱟᱹᱫ ᱨᱮ ᱪᱤᱠᱟᱹ ᱠᱮᱜᱼᱟ, ᱯᱚᱛᱠᱟ ᱟᱹᱜᱩ ᱠᱟᱛᱮᱢ ᱦᱟᱹᱨᱩᱵ ᱠᱮᱜᱼᱟ, ᱴᱩᱴᱤ ᱥᱮᱱ ᱠᱮᱜᱼᱟ, ᱚᱱᱟ ᱦᱚᱸ ᱵᱟᱝ ᱜᱟᱱᱚᱜᱼᱟ᱾ ᱚᱱᱟ ᱦᱚᱸ ᱵᱟᱝ᱾ ᱯᱚᱛᱠᱟ ᱫᱚ ᱠᱷᱟᱹᱞᱤᱢ ᱟᱠᱟᱭᱟ ᱥᱚᱱᱢᱟᱱ ᱨᱚ ᱥᱚᱦᱤᱛᱚ, ᱟᱨ ᱡᱩᱫᱤ ᱠᱷᱩᱱᱴᱤ ᱠᱚ ᱤᱭᱟᱹᱭᱮᱱᱟ, ᱪᱤᱠᱟᱹᱭᱮᱱᱟ, ᱛᱚᱵᱮ ᱫᱚ ᱞᱟᱹᱴᱩᱢ ᱠᱟᱛᱮᱢ ᱫᱚᱦᱚᱭᱟ᱾ ᱦᱳᱭ᱾ ᱵᱩᱡᱷᱟᱹᱣ ᱠᱮᱜᱼᱟᱢ? ᱦᱳᱭ᱾ ᱚᱱᱟ ᱡᱮ ᱞᱚᱥᱚᱫ ᱨᱮᱢ ᱜᱤᱰᱤ ᱠᱟᱜᱼᱟ, ᱦᱳᱭ᱾ ᱤᱭᱟᱹ ᱠᱟᱜᱼᱟᱢ, ᱚᱱᱟ ᱡᱤᱱᱤᱥ ᱵᱟᱭ ᱦᱩᱭᱩᱜᱼᱟ᱾ ᱡᱩᱫᱤ ᱠᱚ ᱧᱮᱞ ᱢᱮᱭᱟ, ᱚᱱᱟ ᱫᱚ ᱟᱹᱭᱤᱱ ᱵᱤᱨᱩᱫᱷ ᱛᱮ ᱪᱟᱞᱟᱜ ᱠᱟᱱᱟ, ᱥᱤᱫᱷᱟᱹ ᱠᱚ ᱡᱮᱞ ᱢᱮᱭᱟ᱾ ᱦᱳᱭ᱾ ᱵᱩᱡᱷᱟᱹᱣ ᱠᱮᱜᱼᱟᱢ? ᱵᱩᱡᱷᱟᱹᱣ᱾ ᱵᱟᱲᱟᱭᱟᱢ ᱱᱚᱣᱟ ᱠᱚ ᱵᱤᱥᱚᱭ ᱵᱟᱲᱟᱭ? ᱟᱢ ᱢᱟ ᱠᱷᱟᱹᱞᱤ ᱵᱚᱱᱫᱮ ᱫᱟᱛᱨᱚᱢ, ᱤᱭᱟᱹ ᱵᱚᱱᱫᱮ ᱫᱟᱛᱨᱚᱢ ᱫᱚ ᱵᱟᱝᱟ, ᱵᱚᱱᱫᱮ ᱢᱟᱛᱨᱚᱢ᱾ ᱦᱳᱭ, ᱱᱚᱣᱟ ᱠᱚᱜᱮ ᱡᱮ ᱦᱮᱞᱟ᱾ ᱢᱟᱱᱮ ᱟᱞᱮ ᱡᱟᱣ ᱥᱮᱨᱢᱟ, ᱦᱳᱭ, ᱚᱱᱮ ᱡᱮ ᱢᱟᱲᱟᱝ ᱠᱚᱨᱮ ᱛᱟᱦᱮᱸ ᱠᱚᱜᱼᱟ ᱠᱚ ᱱᱩᱠᱩ, ᱪᱮᱫ ᱠᱚᱠᱚ ᱞᱟᱹᱭᱟ? ᱞᱟᱹᱭᱟ ᱠᱚ ᱱᱩᱠᱩ ᱫᱚ ᱤᱱᱠᱤᱞᱟᱵ ᱡᱤᱱᱫᱟᱵᱟᱫ, ᱚᱱᱟ ᱢᱟ ᱟᱸᱡᱚᱢ ᱠᱟᱜ᱾ ᱚᱠᱟ ᱞᱮᱠᱟ? ᱤᱱᱠᱤᱞᱟᱵ᱾ ᱛᱟᱯᱚᱨᱮ? ᱦᱮᱸ? ᱡᱤᱱᱫᱟᱵᱟᱫ᱾ ᱦᱳᱭ, ᱦᱳᱭ᱾ ᱛᱟᱯᱟ ᱢᱤᱭᱟᱹᱧ᱾ ᱛᱚ ᱟᱢ ᱫᱚᱢ ᱟᱸᱡᱚᱢ ᱠᱟᱜ ᱞᱮᱭᱟ ᱵᱟ? ᱡᱟ ᱟᱸᱡᱚᱢ ᱠᱟᱜ ᱯᱮ ᱛᱮ ᱞᱟᱹᱭ᱾ ᱞᱟᱹᱭ ᱟᱯᱮ, ᱟᱯᱮ ᱢᱟ ᱫᱤᱱ ᱥᱟᱨᱟ ᱤᱱᱠᱤᱞᱟᱵ ᱡᱤᱱᱫᱟᱵᱟᱫ, ᱦᱳᱭ, ᱦᱳᱭ, ᱤᱱᱠᱤᱞᱟᱵ ᱡᱤᱱᱫᱟᱵᱟᱫ᱾ ᱟᱫᱚ ᱪᱤᱠᱟᱹᱜᱼᱟ, ᱦᱳᱭ᱾ ᱦᱮᱸ᱾ ᱟᱹᱰᱤ ᱜᱟᱱ ᱜᱤᱫᱽᱨᱟᱹ ᱥᱮ, ᱦᱮᱸ᱾ ᱟᱨ ᱩᱱ ᱫᱚ ᱚᱠᱚᱭ ᱠᱚ ᱥᱠᱩᱞ ᱠᱚ ᱵᱟᱠᱚ ᱪᱟᱞᱟᱜᱼᱟ, ᱱᱩᱠᱩ ᱦᱚᱸ ᱪᱟᱞᱟᱣ ᱠᱚᱜᱼᱟ ᱠᱚ᱾ ᱟᱪᱪᱷᱟ, ᱟᱪᱪᱷᱟ, ᱚᱱᱟ ᱠᱷᱟᱹᱛᱤᱨ ᱡᱤᱱᱫᱟᱵᱟᱫ᱾ ᱵᱩᱸᱫᱤᱭᱟᱹ ᱠᱚ, ᱵᱩᱴ ᱠᱚ ᱧᱟᱢᱚᱜᱼᱟ ᱥᱮ, ᱵᱩᱸᱫᱤᱭᱟᱹ ᱠᱚ᱾ ᱵᱟᱹᱵᱩ, ᱟᱫᱚ ᱫᱤᱱ ᱥᱟᱨᱟ ᱜᱮ ᱠᱷᱟᱹᱞᱤ ᱵᱩᱸᱫᱤᱭᱟᱹ, ᱵᱩᱴ, ᱵᱩᱸᱫᱤᱭᱟᱹ, ᱵᱩᱴ᱾ ᱵᱩᱸᱫᱤᱭᱟᱹ ᱜᱮ ᱞᱟᱹᱭ ᱨᱚᱲ ᱵᱮᱥ ᱴᱷᱤᱠ ᱟᱸᱡᱚᱢ ᱡᱚᱝ᱾ ᱟᱫᱚ ᱟᱢᱮᱢ ᱵᱟᱲᱟᱭᱟ ᱪᱮᱫ? ᱠᱷᱟᱹᱞᱤ ᱤᱱᱠᱤᱞᱟᱵ ᱡᱤᱱᱫᱟᱵᱟᱫ, ᱵᱚᱱᱫᱮ ᱫᱟᱛᱨᱚᱢ, ᱤᱱᱟᱹ ᱠᱚᱜᱮᱢ ᱵᱟᱲᱟᱭᱟ᱾ ᱟᱫᱚ ᱩᱸᱰᱷᱟᱹᱨ ᱨᱮ ᱚᱱᱮ ᱡᱮ ᱞᱟᱹᱭ ᱜᱚᱫ ᱠᱟᱜ ᱢᱮ, ᱦᱮᱸ᱾ ᱩᱸᱰᱷᱟᱹᱨ ᱠᱚ ᱞᱟᱹᱭᱟ, ᱦᱮᱸ᱾ ᱚᱠᱚᱭ ᱴᱷᱤᱠ ᱞᱟᱹᱭᱟ, ᱟᱞᱮ ᱱᱚᱣᱟ ᱜᱮ ᱞᱟᱹᱭ ᱨᱮ ᱵᱟᱭ ᱴᱷᱤᱠᱟᱹᱜ ᱠᱟᱱᱟ᱾ ᱟᱪᱪᱷᱟ, ᱵᱟᱯᱮ, ᱟᱯᱮ ᱡᱟᱦᱟᱱᱟᱜ ᱜᱮᱯᱮ ᱞᱟᱹᱭ ᱠᱟᱜᱼᱟ᱾ ᱦᱮᱸ, ᱠᱤᱱᱛᱩ ᱛᱟᱞᱟᱨᱮ, ᱛᱟᱞᱟᱨᱮ᱾ ᱩᱱᱤ ᱦᱟᱲᱟᱢ ᱢᱟᱥᱴᱟᱨ ᱞᱟᱹᱭᱟ, "ᱮᱭ, ᱯᱚᱪᱷᱚ ᱵᱟᱞᱟ ᱯᱟᱹᱴᱤ ᱠᱚ᱾" ᱤᱧᱤᱧ ᱟᱸᱡᱚᱢ ᱠᱟᱜ ᱢᱤᱭᱟᱹᱧ, ᱛᱟᱦᱞᱮ ᱟᱢ ᱢᱟ ᱢᱤᱫ ᱫᱷᱟᱣ ᱟᱯᱮ ᱜᱚᱲᱚᱢ ᱦᱟᱲᱟᱢᱟᱜ ᱠᱟᱛᱷᱟᱢ ᱞᱟᱹᱭ ᱞᱮᱜᱼᱟ ᱥᱮ? ᱦᱳᱭ᱾ ᱵᱷᱟᱨᱚᱛ ᱢᱟᱛᱟ ᱠᱤ ᱡᱚᱭ ᱠᱚ ᱞᱟᱹᱭᱟ, ᱟᱢ ᱫᱚ ᱟᱯᱮ ᱛᱟᱞᱟᱨᱮᱢ ᱞᱟᱹᱭ ᱠᱟᱜᱼᱟ, ᱴᱩᱞᱠᱩ ᱦᱟᱲᱟᱢ ᱠᱤ ᱡᱚᱭ, ᱟᱢᱮᱢ ᱞᱟᱹᱭ ᱠᱟᱜᱼᱟ ᱥᱮ? ᱟᱸᱡᱚᱢ ᱢᱮ, ᱦᱳᱭ᱾ ᱦᱮᱸ᱾ ᱪᱮᱫᱟᱜ ᱮᱢ ᱞᱟᱹᱭ ᱠᱮᱜᱼᱟ? ᱩᱱᱤ ᱫᱚ ᱤᱧ ᱜᱚᱲᱚᱢ ᱦᱟᱲᱟᱢ ᱞᱟᱹᱭ ᱵᱟᱲᱟᱭᱟ, ᱦᱮᱸ᱾ ᱦᱮᱞᱟ, ᱤᱝᱨᱮᱡᱽ ᱦᱚᱲ ᱠᱚ ᱧᱮᱞ ᱞᱮᱫ ᱠᱚᱣᱟ᱾ ᱚ ᱦᱚ, ᱚᱱᱟ ᱠᱷᱟᱹᱛᱤᱨ ᱩᱱᱤᱭᱟᱜ ᱦᱚᱸ ᱧᱩᱛᱩᱢᱮᱢ ᱢᱮᱥᱟᱭᱮᱜᱼᱟ᱾ ᱢᱮᱥᱟᱭᱮᱜᱼᱟ᱾ ᱟᱨ ᱚᱱᱟ ᱦᱚᱲ ᱵᱟᱠᱚ ᱴᱷᱤᱠᱟᱹᱭᱮᱜᱼᱟ᱾ ᱵᱟᱠᱚ ᱴᱷᱤᱠᱟᱹ᱾ ᱦᱚᱲ ᱛᱟᱞᱟᱨᱮᱢ ᱞᱟᱹᱭᱮᱜᱼᱟ, ᱩᱱᱠᱩ ᱦᱚᱸᱠᱚ ᱡᱚᱭ ᱠᱟᱜ ᱠᱟᱱᱟ᱾ ᱟᱹᱰᱤ, ᱟᱹᱰᱤ ᱪᱟᱞᱟᱠ ᱟᱢ ᱢᱟᱥᱮ᱾ ᱟᱪᱪᱷᱟ, ᱴᱷᱤᱠ ᱜᱮᱭᱟ᱾ ᱱᱚᱣᱟ ᱡᱚᱠᱷᱚᱱ ᱟᱢ ᱦᱟᱸᱜ ᱱᱚᱰᱮ ᱜᱷᱚᱨ ᱜᱷᱚᱨ ᱢᱮ ᱛᱤᱨᱚᱝᱜᱟ ᱚᱵᱷᱤᱡᱟᱱ ᱠᱷᱟᱹᱛᱤᱨ ᱛᱮ ᱱᱚᱣᱟᱢ ᱟᱹᱜᱩ ᱠᱟᱜᱼᱟ, ᱴᱷᱤᱠ ᱠᱟᱛᱷᱟ ᱜᱮ᱾ ᱵᱮᱥ ᱜᱮᱭᱟ, ᱢᱮᱱᱠᱷᱟᱱ ᱱᱚᱣᱟ ᱠᱮᱴᱮᱡ ᱧᱚᱜ ᱵᱤᱫ ᱢᱮ᱾ ᱟᱨ ᱱᱚᱣᱟ ᱫᱚ ᱪᱮᱫ ᱢᱟᱱᱮ, ᱪᱮᱫ ᱢᱚᱦᱚᱛ ᱛᱟᱢ ᱱᱚᱣᱟ ᱫᱚ ᱢᱟᱥᱮ? ᱮᱠᱪᱩᱭᱮᱞᱤ ᱱᱚᱣᱟ ᱫᱚ ᱢᱚᱴᱟ ᱧᱚᱜᱟᱜ ᱵᱤᱫ ᱢᱮ, ᱱᱚᱣᱟ ᱡᱮᱢᱚᱱ ᱪᱮᱛᱟᱱ ᱨᱮ ᱛᱟᱦᱮᱱ ᱢᱟ᱾ ᱦᱳᱭ, ᱟᱢᱟᱜ ᱦᱚᱭ ᱚᱴᱟᱝ ᱜᱚᱫ ᱠᱟᱜ᱾ ᱦᱳᱭ, ᱴᱷᱤᱠ, ᱴᱷᱤᱠ᱾ ᱟᱨ ᱡᱟᱹᱯᱩᱫ ᱮᱫᱟ ᱛᱚ᱾ ᱟᱢᱮᱢ ᱵᱟᱲᱟᱭᱟ ᱱᱚᱣᱟ ᱛᱤᱱᱟᱹᱜ ᱥᱚᱱᱢᱟᱱ ᱫᱚᱨᱠᱟᱨ, ᱟᱢᱮᱢ ᱵᱟᱲᱟᱭᱟ? ᱦᱮᱸ᱾ ᱱᱚᱣᱟ ᱫᱚ ᱠᱷᱟᱢᱠᱷᱤᱭᱟᱞᱤ ᱫᱚ ᱟᱞᱚᱢ ᱵᱷᱟᱹᱵᱤᱭᱟ᱾ ᱫᱮᱥᱚ ᱵᱷᱚᱠᱛᱤ ᱨᱮᱱᱟᱜ ᱢᱤᱫᱴᱟᱝ ᱥᱤᱢᱵᱚᱞ ᱠᱟᱱᱟ᱾ ᱟᱵᱚ ᱡᱮ ᱫᱤᱥᱚᱢ ᱪᱮᱛᱟᱱ ᱨᱮ ᱡᱟᱦᱟᱸ ᱛᱤᱱᱟᱹᱜ ᱫᱩᱞᱟᱹᱲ ᱢᱮᱱᱟᱜᱼᱟ, ᱚᱱᱟ ᱨᱮᱱᱟᱜ ᱥᱤᱢᱵᱚᱞ ᱠᱟᱱᱟ᱾ ᱱᱚᱜᱼᱚᱭ ᱱᱚᱣᱟ ᱛᱤᱨᱚᱝᱜᱟ ᱠᱷᱟᱹᱛᱤᱨ ᱟᱵᱚ ᱫᱤᱥᱚᱢ ᱪᱤᱠᱟᱹᱛᱮ ᱥᱣᱟᱫᱷᱤᱱᱚᱜ, ᱚᱱᱟ ᱠᱷᱟᱹᱛᱤᱨ ᱛᱤᱱᱟᱹᱜ ᱦᱚᱲ ᱠᱚ ᱜᱚᱡ ᱟᱠᱟᱱᱟ᱾ ᱟᱵᱚ ᱥᱟᱱᱛᱟᱲ ᱦᱚᱲ, ᱢᱩᱸᱰᱟᱹ ᱦᱚᱲ, ᱡᱟᱹᱛᱤ ᱦᱚᱲ, ᱡᱚᱛᱚ ᱦᱚᱲ ᱠᱚ ᱜᱚᱡ ᱟᱠᱟᱱᱟ, ᱟᱹᱰᱤ ᱜᱟᱱ ᱦᱚᱲ᱾ ᱢᱤᱫᱴᱮᱱ ᱧᱮᱞ ᱢᱮ, ᱱᱮᱛᱟᱨ ᱡᱩᱜᱽ ᱨᱮ ᱱᱚᱣᱟ ᱨᱮᱱᱟᱜ ᱤᱡᱽᱡᱚᱛ ᱦᱚᱲ ᱛᱤᱱᱟᱹᱜ ᱠᱚ ᱵᱟᱲᱟᱭᱟ, ᱵᱟᱠᱚ ᱵᱟᱲᱟᱭᱟ᱾ ᱢᱤᱫᱴᱮᱱ ᱥᱟᱵ, ᱱᱚᱣᱟ ᱥᱟᱵ᱾ ᱥᱟᱵ᱾ ᱦᱮᱸ? ᱡᱚᱭ᱾ ᱢᱤᱫᱴᱮᱱ ᱵᱟᱹᱵᱩ ᱵᱚᱱ ᱦᱚᱦᱚᱭᱟ, ᱢᱤᱫᱴᱮᱱ ᱜᱤᱫᱽᱨᱟᱹ ᱵᱚᱱ ᱦᱚᱦᱚᱭᱟ, ᱦᱮᱸ? ᱦᱳᱭ᱾ ᱩᱱᱤ ᱠᱟᱹᱴᱤᱡ ᱵᱚᱱ ᱠᱩᱞᱤ ᱧᱚᱜ ᱜᱮᱭᱟ, ᱦᱮᱸ? ᱦᱳᱭ, ᱦᱳᱭ᱾ ᱦᱮᱸ? ᱥᱠᱩᱞ ᱨᱮ ᱪᱮᱫ ᱠᱚᱠᱚ ᱪᱮᱫ ᱠᱟᱜ ᱠᱚᱣᱟ, ᱠᱟᱹᱴᱤᱡ ᱵᱚᱱ ᱠᱩᱞᱤ ᱧᱚᱜᱟ, ᱴᱮᱥᱴ ᱧᱚᱜ ᱜᱮᱭᱟ ᱵᱚᱱ᱾ ᱦᱳᱭ᱾ ᱨᱟᱡᱟ ᱵᱟᱹᱵᱩ, ᱨᱟᱡᱟ ᱵᱟᱹᱵᱩ, ᱦᱤᱡᱩᱜ ᱢᱮᱥᱮ᱾ ᱦᱤᱡᱩᱜ ᱢᱮ, ᱦᱤᱡᱩᱜ ᱢᱮ᱾ ᱦᱮᱸ, ᱨᱟᱡᱟ ᱵᱟᱹᱵᱩ᱾ ᱟᱪᱪᱷᱟ, ᱨᱟᱡᱟ ᱵᱟᱹᱵᱩ᱾ ᱟᱪᱪᱷᱟ, ᱱᱩᱭ ᱫᱚ ᱦᱟᱸᱜ ᱨᱟᱡᱟ ᱵᱟᱹᱵᱩ ᱠᱟᱱ ᱛᱟᱞᱮᱭᱟ, ᱦᱮᱸ? ᱦᱳᱭ, ᱦᱳᱭ, ᱦᱳᱭ᱾ ᱱᱩᱭ ᱫᱚ ᱥᱟᱱᱟᱢ ᱠᱚ, ᱱᱩᱭ ᱫᱚ ᱨᱟᱡᱟ ᱵᱟᱹᱵᱩ ᱛᱟᱭ ᱧᱩᱛᱩᱢ᱾ ᱨᱟᱡᱟ ᱵᱟᱹᱵᱩ᱾ ᱟᱪᱪᱷᱟ, ᱛᱤᱱᱟᱹᱜ ᱨᱮᱢ ᱚᱞᱚᱜ ᱠᱟᱱᱟ? ᱛᱨᱤᱛᱤᱭᱚ ᱨᱮ᱾ ᱛᱨᱤᱛᱤᱭᱚ ᱨᱮ ᱚᱞᱚᱜ ᱠᱟᱱᱟ, ᱛᱷᱟᱨᱰ ᱠᱞᱟᱥ᱾ ᱦᱳᱭ᱾ ᱩᱲᱤᱭᱟ ᱢᱤᱰᱤᱭᱟᱢ ᱛᱷᱟᱨᱰ ᱠᱞᱟᱥ ᱨᱮ ᱚᱞᱚᱜ ᱠᱟᱱᱟ᱾ ᱟᱪᱪᱷᱟ, ᱦᱳᱭ᱾ ᱱᱩᱭ ᱠᱟᱹᱴᱤᱡ ᱵᱚᱱ, ᱱᱤᱛ ᱵᱚᱱ ᱴᱮᱥᱴ ᱧᱚᱜ ᱜᱮᱭᱟ, ᱦᱮᱸ? ᱦᱳᱭ᱾ ᱟᱪᱪᱷᱟ, ᱚᱜᱚᱥᱴ 15 ᱨᱮᱠᱚ ᱡᱚᱭ ᱡᱚᱭᱮᱢ ᱵᱟᱲᱟᱭᱟ? ᱦᱳᱭ᱾ ᱵᱟᱲᱟᱭ ᱜᱮᱭᱟᱢ, ᱢᱟᱥᱮ? ᱟᱪᱪᱷᱟ, ᱱᱚᱣᱟ ᱛᱤᱱᱟᱹᱜ, ᱱᱚᱣᱟ? ᱱᱤᱱᱟᱹᱜ ᱛᱤᱱᱟᱹᱜ ᱯᱩᱭᱥᱟᱹ ᱱᱚᱣᱟ? 100 ᱴᱟᱠᱟ᱾ 100 ᱴᱟᱠᱟ, ᱦᱮᱸ, 100 ᱴᱟᱠᱟ, ᱦᱮᱸ? ᱦᱮᱸ᱾ ᱱᱚᱣᱟ ᱫᱚ 100 ᱴᱟᱠᱟ, ᱦᱮᱸ? ᱦᱮᱸ᱾ ᱟᱢ ᱦᱚᱨ ᱛᱮᱢ ᱪᱟᱞᱟᱜ ᱠᱟᱱᱟ, ᱦᱮᱸ? ᱦᱚᱨ ᱛᱮᱢ ᱪᱟᱞᱟᱜ ᱠᱟᱱᱟ, ᱦᱚᱨ ᱛᱮᱢ ᱪᱟᱞᱟᱜ ᱠᱟᱱᱟ, ᱱᱚᱜᱼᱚᱭ ᱱᱚᱝᱠᱟ 100 ᱴᱟᱠᱟ ᱧᱩᱨ ᱟᱠᱟᱱᱟ, ᱦᱮᱸ? ᱧᱩᱨ ᱟᱠᱟᱱᱟ? ᱦᱮᱸ᱾ ᱟᱪᱪᱷᱟ᱾ ᱦᱮᱸ᱾ ᱟᱨ ᱢᱤᱫ ᱥᱮᱫ ᱨᱮᱫᱚ ᱱᱚᱜᱼᱚᱭ ᱱᱟ ᱡᱩᱨᱤ ᱨᱮᱱᱟᱜ ᱯᱚᱛᱠᱟ, ᱦᱮᱸ? ᱡᱩᱨᱤ ᱨᱮᱱᱟᱜ ᱯᱚᱛᱠᱟ ᱢᱤᱫ ᱯᱟᱥᱴᱟ ᱨᱮ ᱞᱚᱥᱚᱫ ᱨᱮ ᱱᱚᱣᱟ ᱦᱚᱸ ᱧᱩᱨ ᱟᱠᱟᱱᱟ, ᱦᱮᱸ᱾ ᱛᱚᱯᱟ ᱟᱠᱟᱱᱟ, ᱱᱟᱥᱮ ᱱᱟᱥᱮ ᱧᱮᱞᱚᱜ ᱠᱟᱱᱟ, ᱦᱮᱸ᱾ ᱦᱮᱸ᱾ ᱞᱚᱥᱚᱫ ᱨᱮ ᱱᱚᱣᱟ ᱧᱩᱨ ᱟᱠᱟᱱᱟ, ᱟᱨ ᱱᱚᱣᱟ 100 ᱴᱟᱠᱟ ᱦᱚᱸ ᱢᱤᱫᱴᱟᱝ ᱥᱚᱲᱚᱠ ᱫᱷᱟᱨᱮ ᱨᱮ ᱢᱤᱫ ᱥᱮᱫ ᱨᱮ ᱧᱩᱨ ᱟᱠᱟᱱᱟ᱾ ᱟᱢ ᱫᱚ ᱥᱚᱲᱚᱠ ᱥᱚᱲᱚᱠ ᱛᱮᱢ ᱪᱟᱞᱟᱣ ᱠᱮᱜᱼᱟ, ᱴᱟᱴᱠᱟ ᱜᱮᱢ ᱧᱮᱞ ᱧᱟᱢ ᱠᱮᱜᱼᱟ, ᱱᱚᱣᱟ ᱵᱟᱱᱟᱨ ᱡᱤᱱᱤᱥᱮᱢ ᱧᱮᱞ ᱧᱟᱢ ᱠᱮᱜᱼᱟ, ᱢᱤᱫ ᱯᱟᱥᱴᱟ ᱨᱮ ᱱᱚᱣᱟ ᱛᱚᱯᱟ ᱟᱠᱟᱱᱟ ᱟᱨ ᱢᱤᱫ ᱯᱟᱥᱴᱟ ᱨᱮᱫᱚ 100 ᱴᱟᱠᱟ ᱧᱩᱨ ᱟᱠᱟᱱᱟ ᱥᱚᱲᱚᱠ ᱨᱮ, ᱦᱮᱸ᱾ ᱛᱚᱵᱮ ᱫᱚ ᱟᱢ ᱯᱩᱭᱞᱩ ᱚᱠᱟᱢ ᱦᱟᱞᱟᱝᱟ, ᱢᱟᱥᱮ ᱞᱟᱹᱭ ᱢᱮ᱾ ᱢᱟᱥᱮ ᱟᱹᱜᱩ ᱞᱟᱹᱭ ᱢᱮ᱾ ᱢᱟᱥᱮ ᱞᱟᱹᱭ ᱢᱮ᱾ ᱯᱚᱛᱠᱟ᱾ ᱪᱮᱫ ᱠᱷᱟᱹᱛᱤᱨᱮᱢ ᱦᱟᱞᱟᱝᱟ, ᱢᱟᱥᱮ ᱞᱟᱹᱭ ᱢᱮ᱾ ᱦᱳᱭ᱾ ᱩᱰᱟᱹᱣ ᱠᱷᱟᱹᱛᱤᱨ᱾ ᱩᱰᱟᱹᱣ ᱠᱷᱟᱹᱛᱤᱨ᱾ ᱟᱨ ᱪᱮᱫ ᱠᱷᱟᱹᱛᱤᱨ? ᱦᱮᱸ? ᱟᱨ ᱪᱮᱫ ᱠᱷᱟᱹᱛᱤᱨ? ᱟᱨ ᱵᱟᱢ ᱵᱟᱲᱟᱭᱟ? ᱦᱳᱭ, ᱯᱚᱛᱠᱟ᱾ ᱴᱷᱤᱠ ᱠᱟᱛᱷᱟ ᱜᱮ ᱞᱟᱹᱭ ᱠᱮᱜᱼᱟ᱾ ᱴᱷᱤᱠ ᱜᱮᱭᱟ᱾ ᱜᱤᱫᱽᱨᱟᱹ ᱴᱷᱤᱠ ᱠᱟᱛᱷᱟ ᱜᱮ ᱞᱟᱹᱭ ᱠᱮᱜᱼᱟ᱾ ᱦᱳᱭ, ᱴᱷᱤᱠ ᱜᱮᱭᱟ᱾ ᱯᱚᱛᱠᱟ ᱠᱚ ᱦᱟᱞᱟᱝᱟ ᱯᱩᱭᱞᱩ ᱫᱚ, ᱵᱩᱡᱷᱟᱹᱣ ᱠᱮᱜᱼᱟᱢ? ᱯᱚᱛᱠᱟ ᱠᱚ ᱦᱟᱞᱟᱝᱟ ᱪᱮᱫ ᱠᱷᱟᱹᱛᱤᱨ? ᱱᱚᱣᱟ ᱫᱚᱠᱚ ᱩᱰᱟᱹᱣᱟ, ᱚᱱᱟ ᱥᱟᱞᱟᱜ ᱛᱮ ᱱᱚᱣᱟ ᱫᱚ ᱢᱤᱫᱴᱟᱝ ᱫᱮᱥᱚ ᱵᱷᱚᱠᱛᱤ ᱨᱮᱱᱟᱜ ᱥᱤᱢᱵᱚᱞ ᱠᱟᱱ ᱛᱟᱵᱚᱱᱟ, ᱵᱩᱡᱷᱟᱹᱣ ᱵᱟᱹᱵᱩ? ᱱᱚᱣᱟ ᱠᱷᱟᱹᱛᱤᱨ ᱟᱹᱰᱤ ᱜᱟᱱ ᱦᱟᱯᱲᱟᱢ ᱠᱚ, ᱟᱹᱫᱤᱢ ᱦᱟᱯᱲᱟᱢ ᱠᱚᱠᱚ ᱜᱚᱡ ᱞᱮᱱᱟ, ᱜᱚᱯᱚᱡ ᱞᱮᱱᱟ ᱠᱚ, ᱵᱩᱡᱷᱟᱹᱣ? ᱚᱱᱟ ᱠᱷᱟᱹᱛᱤᱨ ᱱᱚᱣᱟ ᱫᱚ ᱥᱟᱨᱟ ᱜᱷᱟᱹᱲᱤ ᱪᱮᱛᱟᱱ ᱨᱮᱠᱚ ᱫᱚᱦᱚᱭᱟ, ᱵᱩᱡᱷᱟᱹᱣ? ᱪᱮᱛᱟᱱ ᱨᱮᱠᱚ ᱫᱚᱦᱚᱭᱟ, ᱱᱚᱣᱟ ᱫᱚ ᱵᱟᱠᱚ ᱧᱩᱨ ᱦᱚᱪᱚᱣᱟᱜᱼᱟ᱾ ᱡᱩᱫᱤ ᱡᱟᱦᱟᱸ ᱨᱮ ᱧᱩᱨ ᱠᱚᱜᱼᱟ, ᱚᱱᱟ ᱫᱚ ᱟᱹᱜᱩ ᱠᱟᱛᱮ ᱟᱹᱨᱩᱵ ᱯᱷᱟᱨᱪᱟ ᱠᱟᱛᱮ ᱟᱨᱦᱚᱸ ᱠᱚ ᱛᱤᱸᱜᱩᱭᱟ, ᱵᱩᱡᱷᱟᱹᱣ? ᱟᱨ ᱱᱚᱣᱟ ᱡᱮ 100 ᱴᱟᱠᱟ ᱱᱚᱣᱟ ᱧᱩᱨ ᱟᱠᱟᱱᱟ, ᱱᱚᱣᱟ ᱫᱚᱢ ᱟᱹᱜᱩ ᱠᱮᱜᱼᱟ, ᱞᱟᱹᱰᱩᱢ ᱡᱚᱢ ᱠᱮᱜᱼᱟ, ᱪᱟᱵᱟᱭᱮᱱᱟ᱾ ᱦᱳᱭ ᱥᱮ ᱵᱟᱝᱟ? ᱞᱟᱹᱰᱩᱢ ᱡᱚᱢ ᱠᱮᱜᱼᱟ, ᱪᱟᱵᱟᱭᱮᱱᱟ᱾ ᱢᱮᱱᱠᱷᱟᱱ ᱯᱚᱛᱠᱟ ᱫᱚ ᱱᱚᱣᱟ ᱡᱩᱫᱤᱢ ᱟᱹᱜᱩ ᱠᱟᱛᱮᱢ ᱟᱠᱟ ᱠᱟᱜᱼᱟ, ᱱᱚᱣᱟ ᱤᱫᱤ ᱠᱟᱛᱮ ᱟᱵᱚᱣᱟᱜ ᱥᱚᱱᱢᱟᱱ ᱰᱷᱮᱨᱚᱜᱼᱟ, ᱫᱤᱥᱚᱢ ᱨᱮᱱᱟᱜ ᱥᱚᱱᱢᱟᱱ ᱠᱟᱱᱟ ᱱᱚᱣᱟ ᱫᱚ, ᱵᱩᱡᱷᱟᱹᱣ? ᱚᱱᱟ ᱠᱷᱟᱹᱛᱤᱨ ᱡᱟᱦᱟᱸ ᱛᱤᱥᱚᱜ ᱡᱩᱫᱤ ᱯᱚᱛᱠᱟ ᱡᱟᱦᱟᱸ ᱨᱮ ᱧᱩᱨ ᱠᱚᱜᱼᱟ, ᱯᱚᱛᱠᱟ ᱦᱟᱞᱟᱝ ᱢᱮ᱾ 100 ᱴᱟᱠᱟ ᱫᱚ ᱛᱮᱦᱮᱧ ᱵᱟᱢ ᱦᱟᱞᱟᱝ ᱨᱮᱦᱚᱸ ᱜᱟᱯᱟ ᱧᱟᱢᱚᱜᱼᱟ᱾ ᱜᱟᱯᱟ ᱧᱟᱢᱚᱜᱼᱟ᱾ ᱵᱩᱡᱷᱟᱹᱣ ᱠᱮᱜᱼᱟᱢ ᱵᱟᱹᱵᱩ? ᱦᱳᱭ, ᱚᱱᱟ ᱠᱟᱛᱷᱟ ᱜᱮᱞᱮ ᱠᱩᱞᱤ ᱠᱮᱫ ᱢᱮᱭᱟ ᱡᱮ 100 ᱴᱟᱠᱟ ᱠᱷᱚᱡ ᱫᱚ ᱱᱟᱦᱟᱜ ᱚᱱᱟ ᱯᱚᱛᱠᱟ ᱜᱮ ᱢᱟᱨᱟᱝ ᱡᱤᱱᱤᱥ ᱫᱚ᱾ ᱵᱩᱡᱷᱟᱹᱣ ᱠᱮᱜᱼᱟᱢ ᱛᱚ? ᱦᱳᱭ, ᱚᱱᱟ ᱠᱟᱛᱷᱟ ᱜᱮ ᱛᱤᱥ ᱨᱮᱦᱚᱸ ᱟᱞᱚᱢ ᱦᱤᱲᱤᱧᱟ, ᱵᱩᱡᱷᱟᱹᱣ? ᱟᱨ ᱤᱥᱠᱩᱞ ᱨᱮ ᱠᱚ ᱞᱟᱹᱭ ᱟᱯᱮ ᱠᱟᱱᱟ ᱥᱮ ᱵᱟᱝᱟ? ᱯᱚᱛᱠᱟ ᱫᱚ ᱪᱮᱫ ᱠᱷᱟᱹᱛᱤᱨ ᱠᱚ ᱚᱴᱟᱝ ᱮᱜᱼᱟ? ᱛᱤᱱ ᱢᱟᱨᱟᱝ ᱡᱤᱱᱤᱥ ᱠᱟᱱᱟ ᱱᱚᱣᱟ ᱪᱤᱨ, ᱚᱱᱟ ᱠᱚ ᱞᱟᱹᱭ ᱟᱯᱮ ᱠᱟᱱᱟ? ᱵᱟᱝᱟ᱾ ᱵᱟᱠᱚ ᱞᱟᱹᱭ ᱟᱯᱮ ᱠᱟᱱᱟ ᱥᱮ? ᱵᱟᱠᱚ ᱞᱟᱹᱭ ᱟᱯᱮ? ᱪᱤᱞᱤ ᱢᱟᱥᱴᱩᱨᱤᱭᱟ? ᱵᱟᱠᱚ ᱞᱟᱹᱭ ᱠᱷᱟᱹᱛᱤᱨ ᱟᱞᱮ ᱫᱚ ᱩᱱᱟᱹᱜ ᱫᱚ ᱵᱟᱞᱮ ᱵᱟᱲᱟᱭ ᱠᱟᱱᱟ᱾ ᱵᱟᱯᱮ ᱵᱟᱲᱟᱭᱟ ᱚᱱᱟ ᱠᱷᱟᱹᱛᱤᱨ᱾ ᱟᱨ ᱥᱮᱨᱮᱧ ᱠᱚ? ᱥᱮᱨᱮᱧ ᱠᱚ? ᱵᱟᱠᱚ ᱞᱟᱹᱭ ᱟᱯᱮ ᱠᱟᱱᱟ᱾ ᱥᱮᱨᱮᱧ ᱦᱚᱸ ᱵᱟᱠᱚ ᱞᱟᱹᱭ ᱟᱯᱮ ᱠᱟᱱᱟ ᱵᱟ? ᱟᱫᱚ ᱪᱮᱫ ᱯᱮ ᱥᱮᱨᱮᱧᱟ ᱜᱟᱯᱟ ᱫᱚ? ᱪᱮᱫ ᱯᱮ ᱥᱮᱨᱮᱧᱟ ᱢᱟᱥᱮ? ᱵᱟᱯᱮ ᱵᱟᱰᱟᱭᱟ? ᱴᱷᱤᱠ ᱜᱮᱭᱟ, ᱴᱷᱤᱠ ᱜᱮᱭᱟ᱾ ᱫᱩ ᱥᱮᱱᱚᱜ ᱢᱮ, ᱦᱮᱸ? ᱫᱩ ᱥᱮᱱᱚᱜ ᱢᱮ, ᱦᱮᱸ? ᱦᱳᱭ, ᱫᱩ ᱥᱮᱱᱚᱜ ᱢᱮ᱾ ᱛᱚ, ᱱᱚᱜᱼᱚᱭ ᱱᱚᱝᱠᱟ ᱠᱟᱛᱷᱟ, ᱵᱩᱡᱷᱟᱹᱣ ᱥᱮ? ᱦᱳᱭ᱾ ᱱᱟᱦᱟᱜ ᱡᱩᱜᱽ ᱨᱮ ᱱᱚᱜᱼᱚᱭ ᱱᱚᱝᱠᱟ ᱜᱤᱫᱽᱨᱟᱹ ᱯᱤᱫᱽᱨᱟᱹ ᱠᱚ ᱱᱩᱱᱟᱹᱜ ᱦᱚᱸ ᱵᱟᱠᱚ ᱵᱟᱲᱟᱭᱟ ᱱᱚᱣᱟ ᱯᱚᱛᱠᱟ ᱵᱤᱥᱚᱭ ᱛᱮ᱾ ᱵᱟᱠᱚ ᱵᱟᱲᱟᱭᱟ, ᱦᱳᱭ᱾ ᱟᱨ ᱟᱢ ᱯᱚᱛᱠᱟ ᱵᱷᱤᱛ ᱢᱟᱢ ᱩᱭᱦᱟᱹᱨ ᱠᱟᱜᱼᱟ, ᱱᱟᱛᱮ ᱫᱚ ᱪᱮᱫ ᱮᱢ ᱞᱟᱹᱭᱮᱜᱼᱟ? ᱵᱷᱳᱴ ᱵᱟᱠᱚ ᱮᱢᱟ᱾ ᱠᱷᱟᱹᱞᱤ ᱵᱷᱳᱴ᱾ ᱢᱟᱱᱮ ᱠᱟᱛᱷᱟ ᱦᱩᱭᱩᱜ ᱠᱟᱱᱟ, ᱩᱱᱠᱩ ᱵᱟᱠᱚ, ᱴᱷᱤᱠ ᱵᱟᱠᱚ ᱞᱟᱹᱭᱟ ᱥᱮ ᱢᱟᱥᱴᱟᱨ ᱠᱚ᱾ ᱟᱪᱪᱷᱟ᱾ ᱱᱟᱛᱮ ᱪᱮᱫ ᱵᱩᱱᱫᱤᱭᱟᱹ ᱵᱟᱠᱚ ᱮᱢᱟ, ᱪᱚᱠᱞᱮᱴ ᱵᱟᱠᱚ ᱮᱢᱟ᱾ ᱟᱢ ᱫᱚ ᱪᱚᱠᱞᱮᱴ ᱡᱚᱢ ᱢᱮ, ᱪᱚᱠᱞᱮᱴ ᱡᱚᱢ ᱜᱮᱢ ᱥᱮᱱᱚᱜ ᱠᱟᱱᱟ ᱵᱟᱭᱟ᱾ ᱟᱢ ᱫᱚ ᱪᱚᱠᱞᱮᱴ ᱡᱚᱢ ᱜᱮᱢ ᱪᱚᱠᱞᱮᱴ ᱡᱚᱢ᱾ ᱱᱚᱣᱟ ᱢᱤᱫᱴᱟᱝ ᱪᱤᱨ ᱦᱟᱹᱴᱤᱧ ᱦᱩᱭᱩᱜᱼᱟ, ᱢᱤᱫᱴᱟᱝ ᱛᱤᱱ ᱪᱚᱨᱚᱠ ᱪᱮᱛᱟᱱ ᱨᱮ ᱢᱟᱱᱮ ᱥᱮᱨᱮᱧ ᱟᱠᱚ ᱡᱟᱹᱛᱤᱭᱚ ᱥᱚᱝᱜᱤᱛ, ᱚᱱᱟ ᱠᱚ ᱡᱟᱹᱛᱤᱭᱚ ᱜᱟᱱᱮᱢ ᱵᱟᱲᱟᱭᱟ? ᱦᱮᱸ? ᱵᱟᱲᱟᱭᱟ᱾ ᱚᱱᱟ ᱠᱚ ᱵᱟᱲᱟᱭᱟ᱾ ᱦᱮᱸ? ᱚᱱᱟ ᱡᱟᱹᱛᱤᱭᱚ ᱛᱷᱟᱯᱟ ᱢᱮ, ᱛᱷᱟᱯᱟ ᱢᱮ᱾ ᱡᱚᱱᱚ ᱜᱚᱬᱚ ᱢᱚᱱᱚ ᱚᱫᱷᱤᱱᱟᱭᱚᱠ ᱡᱚᱭᱚ ᱦᱮ ᱵᱷᱟᱨᱚᱛ ᱵᱷᱟᱜᱽᱭᱚ ᱵᱤᱫᱷᱟᱛᱟ᱾ ᱚᱱᱟᱢ ᱵᱟᱲᱟᱭᱟ? ᱡᱚᱭᱚ ᱦᱮ, ᱡᱚᱭᱚ ᱦᱮ, ᱢᱩᱪᱟᱹᱫ᱾ ᱚᱱᱟ ᱢᱩᱪᱟᱹᱫᱟᱜ ᱛᱟᱞᱟ ᱨᱮᱢᱟ ᱟᱨᱦᱚᱸ ᱟᱹᱰᱤ ᱜᱟᱱ ᱦᱮᱱᱟᱜᱼᱟ᱾ ᱚᱱᱟᱢ ᱵᱟᱲᱟᱭᱟ? ᱟᱞᱮ ᱢᱟ ᱥᱠᱩᱞ ᱜᱚᱴᱟ ᱠᱨᱤᱠᱮᱴᱚᱨ ᱠᱚ ᱠᱨᱤᱠᱮᱴ ᱠᱷᱮᱞ ᱡᱚᱠᱷᱚᱱ ᱵᱟᱢ ᱧᱮᱞᱮᱫ ᱠᱚᱣᱟ? ᱦᱮᱸ᱾ ᱯᱩᱭᱞᱩ ᱨᱮᱠᱚ ᱵᱚᱞᱚᱭᱮᱱᱟ, ᱢᱟᱲᱟᱝ ᱚᱱᱟ ᱠᱚ ᱢᱟᱲᱟᱝ ᱵᱮᱴ ᱠᱚ ᱥᱟᱵᱟ᱾ ᱵᱮᱴ ᱠᱚ ᱥᱟᱵᱟ, ᱚᱱᱟ ᱠᱚ ᱢᱟᱲᱟᱝ ᱠᱚ ᱵᱟᱠᱷᱮᱬᱟ᱾ ᱦᱮᱸ᱾ ᱚᱱᱟ ᱫᱚ ᱵᱟᱠᱷᱮᱬ ᱠᱟᱱᱟ᱾ ᱦᱳᱭ᱾ ᱫᱮᱥ ᱵᱷᱚᱠᱛᱤ ᱨᱮᱱᱟᱜ ᱢᱤᱫᱴᱟᱝ ᱵᱟᱠᱷᱮᱬ᱾ ᱚᱱᱟ ᱠᱚ ᱵᱟᱠᱷᱮᱬᱟ, ᱤᱱᱟᱹ ᱛᱟᱭᱚᱢ ᱯᱷᱤᱞᱢ ᱦᱚᱞ ᱠᱚᱨᱮ ᱧᱮᱞ ᱢᱮ, ᱯᱷᱤᱞᱢ ᱦᱚᱞ ᱨᱮ ᱯᱩᱭᱞᱩ ᱨᱮ ᱱᱚᱣᱟ ᱢᱟᱲᱟᱝ᱾ ᱱᱚᱣᱟ ᱫᱚ ᱪᱮᱫ ᱥᱮᱨᱮᱧ ᱠᱟᱱᱟ? ᱡᱟᱛᱤᱭᱚ ᱥᱚᱝᱜᱤᱛ᱾ ᱚ ᱦᱚᱸ, ᱤᱧ ᱞᱟᱹᱭ ᱨᱚᱜᱷᱩᱯᱚᱛᱤ, ᱱᱚᱣᱟ ᱫᱚ ᱵᱟᱝ᱾ ᱦᱚᱸ, ᱦᱚᱸ᱾ ᱱᱚᱣᱟ ᱫᱚ ᱵᱟᱝ᱾ ᱱᱚᱣᱟ ᱫᱚ ᱡᱟᱛᱤᱭᱚ ᱥᱚᱝᱜᱤᱛ ᱫᱚ ᱱᱚᱜᱼᱚ ᱱᱚᱣᱟ ᱠᱟᱱᱟ᱾ ᱡᱚᱱᱚᱜᱚᱱᱚ᱾ ᱦᱳᱭ᱾ ᱡᱚᱱᱚᱜᱚᱱᱚ᱾ ᱵᱤᱥᱥᱚ ᱠᱚᱵᱤ, ᱠᱳᱞᱠᱟᱛᱟ ᱨᱤᱱᱤᱡ ᱡᱮ ᱳᱭᱮᱥᱴ ᱵᱮᱝᱜᱚᱞ ᱨᱤᱱᱤᱡ ᱵᱤᱥᱥᱚ ᱠᱚᱵᱤ ᱨᱚᱵᱤᱱᱫᱨᱚᱱᱟᱛᱷ ᱴᱷᱟᱠᱩᱨ᱾ ᱦᱳᱭ᱾ ᱵᱟᱲᱟᱭ ᱠᱟᱫᱮᱭᱟᱢ? ᱩᱱᱤ ᱚᱞ ᱞᱮᱫᱟᱭ ᱱᱚᱣᱟ ᱫᱚ᱾ ᱵᱷᱟᱹᱜᱤ ᱴᱷᱤᱠ ᱩᱭᱦᱟᱹᱨ ᱫᱚᱦᱚ ᱠᱟᱜ ᱢᱮ᱾ ᱡᱟᱦᱟᱸ ᱠᱚ ᱠᱩᱞᱤ ᱢᱮ ᱠᱷᱟᱱᱮᱢ ᱞᱟᱹᱭᱟ᱾ ᱦᱳᱭ, ᱩᱱᱤ ᱚᱞ ᱞᱮᱫᱟᱭ ᱵᱤᱥᱥᱚ ᱠᱚᱵᱤ, ᱱᱳᱵᱮᱞ ᱯᱨᱟᱭᱤᱡᱽ ᱮ ᱧᱟᱢ ᱞᱮᱫᱟᱭ, ᱵᱩᱡᱷᱟᱹᱣ? ᱵᱟᱲᱟᱭ ᱦᱚᱸ ᱵᱟᱭ ᱵᱟᱲᱟᱭᱟ, ᱵᱟᱭ ᱵᱟᱲᱟᱭᱟ, ᱥᱩᱠᱨᱤ ᱯᱨᱟᱭᱤᱡᱽ᱾ ᱜᱚᱢᱠᱮ, ᱟᱹᱵᱤᱱ ᱞᱟᱹᱭ ᱠᱮᱫ ᱫᱚᱵᱤᱱ, ᱦᱮᱸ᱾ ᱮᱠᱮᱱ ᱠᱟᱛᱷᱟ ᱞᱤᱧ ᱠᱟᱹᱡ ᱪᱮᱫ ᱠᱮᱜᱼᱟ ᱞᱤᱧ᱾ ᱟᱪᱪᱷᱟ᱾ ᱱᱚᱣᱟ ᱫᱮᱥ ᱤᱫᱤ ᱠᱟᱛᱮ, ᱟᱪᱪᱷᱟ᱾ ᱯᱚᱛᱠᱟ ᱤᱫᱤ ᱠᱟᱛᱮ᱾ ᱫᱤᱥᱚᱢ ᱤᱫᱤ ᱠᱟᱛᱮ᱾ ᱫᱤᱥᱚᱢ ᱤᱫᱤ ᱠᱟᱛᱮ᱾ ᱵᱷᱟᱨᱚᱛ ᱫᱤᱥᱚᱢ ᱤᱫᱤ ᱠᱟᱛᱮ᱾ ᱵᱷᱟᱨᱚᱛ ᱫᱤᱥᱚᱢ ᱤᱫᱤ ᱠᱟᱛᱮ᱾ ᱦᱮᱸ᱾ ᱵᱟᱰᱟᱭ ᱠᱮᱜᱼᱟ ᱞᱤᱧ ᱟᱹᱰᱤ ᱜᱟᱱ ᱜᱮ᱾ ᱵᱟᱰᱟᱭ ᱠᱮᱜᱼᱟ ᱵᱮᱱ? ᱦᱚᱸ᱾ ᱟᱨ ᱪᱤᱨᱜᱟᱹᱞᱚᱜ ᱢᱮ ᱠᱷᱮᱨᱣᱟᱲ, ᱪᱤᱨᱜᱟᱹᱞᱚᱜ ᱢᱮ ᱠᱷᱮᱨᱣᱟᱲ, ᱯᱷᱩᱨᱜᱟᱹᱞᱚᱜ ᱢᱮ ᱠᱷᱮᱨᱣᱟᱲ, ᱪᱤᱨᱜᱟᱹᱞᱚᱜ ᱢᱮ ᱠᱷᱮᱨᱣᱟᱲ, ᱦᱚᱸ᱾ ᱯᱷᱩᱨᱜᱟᱹᱞᱚᱜ ᱢᱮ ᱠᱷᱮᱨᱣᱟᱲ᱾ ᱱᱚᱣᱟ ᱫᱚ ᱤᱭᱩᱴᱩᱵᱽ ᱠᱚᱨᱮᱧ ᱧᱮᱞ ᱞᱮᱜᱼᱟ ᱠᱟᱹᱡ, ᱯᱷᱳᱱ ᱛᱮ᱾ ᱯᱷᱳᱱ ᱛᱮ ᱵᱟ? ᱦᱳᱭ᱾ ᱟᱢ ᱢᱟ ᱵᱟᱢ ᱧᱮᱞ ᱵᱟᱲᱟᱭᱟ, ᱚᱱᱟ ᱠᱷᱟᱹᱛᱤᱨ ᱵᱟᱢ ᱵᱟᱲᱟᱭᱟ᱾ ᱵᱩᱡᱷᱟᱹᱣ ᱠᱮᱜᱼᱟᱢ? ᱦᱚᱸ᱾ ᱠᱟᱛᱷᱟᱢ ᱵᱩᱡᱷᱟᱹᱣ ᱠᱮᱜᱼᱟ? ᱦᱚᱸ᱾ ᱚᱱᱟ ᱠᱷᱟᱹᱛᱤᱨ ᱥᱟᱱᱟᱢ ᱦᱚᱲ ᱪᱮᱫ ᱮᱢ ᱢᱮᱛᱟ ᱠᱚᱣᱟ ᱢᱩᱪᱟᱹᱫ ᱨᱮ ᱢᱟ? ᱵᱩᱡᱷᱟᱹᱣ᱾ ᱚᱱᱟ ᱠᱷᱟᱹᱛᱤᱨ ᱥᱟᱱᱟᱢ ᱦᱚᱲ ᱱᱚᱣᱟ ᱛᱤᱧ ᱢᱮᱛᱟ ᱠᱚ ᱠᱟᱱᱟ, ᱤᱧ ᱞᱮᱠᱟ ᱠᱤ ᱟᱨᱦᱚᱸ ᱚᱠᱚᱭ ᱠᱚ ᱵᱚᱠᱟ ᱠᱚ ᱢᱮᱱᱟᱜ ᱯᱮᱭᱟ, ᱪᱤᱨᱜᱟᱹᱞᱚᱜ ᱯᱮ᱾ ᱦᱮᱸ᱾ ᱪᱤᱨᱜᱟᱹᱞᱚᱜ ᱯᱮ᱾ ᱦᱳᱭ᱾ ᱛᱮᱦᱮᱧ ᱫᱚ ᱪᱮᱫ ᱫᱤᱱ ᱠᱟᱱᱟ ᱵᱩᱡᱷᱟᱹᱣ ᱯᱮ᱾ ᱦᱳᱭ᱾ 15 ᱚᱜᱚᱥᱴ ᱫᱚ ᱪᱮᱫ ᱫᱤᱱ ᱠᱟᱱᱟ? 15 ᱚᱜᱚᱥᱴ ᱪᱮᱫ ᱠᱟᱱᱟ? ᱦᱳᱭ᱾ ᱱᱚᱣᱟ ᱯᱚᱛᱠᱟ ᱪᱮᱫ ᱠᱟᱱᱟ? ᱪᱮᱫ ᱠᱟᱱᱟ? ᱱᱚᱣᱟ ᱯᱚᱛᱠᱟ ᱨᱮᱱᱟᱜ ᱟᱵᱚ ᱢᱟᱱᱮ ᱱᱩᱭ ᱯᱟᱹᱪᱷᱞᱟᱹ ᱨᱮ ᱛᱤᱱᱟᱹᱜ ᱠᱟᱹᱦᱱᱤ ᱢᱮᱱᱟᱜᱼᱟ, ᱠᱟᱹᱦᱱᱤ ᱢᱮᱱᱟᱜᱼᱟ᱾ ᱚᱱᱟ ᱵᱟᱰᱟᱭ ᱛᱟᱵᱚᱱ ᱯᱮ᱾ ᱟᱨ ᱜᱷᱚᱨ ᱜᱷᱚᱨ ᱢᱮ ᱡᱚ ᱚᱵᱷᱤᱡᱟᱱ ᱠᱚ ᱪᱟᱹᱞᱩ ᱠᱟᱜᱼᱟ, ᱯᱚᱧᱪᱟᱭᱮᱛ ᱚᱯᱷᱤᱥ ᱨᱮ ᱟᱨ ᱵᱟᱝ ᱡᱟᱦᱟᱸ ᱠᱚᱨᱮ ᱜᱮ ᱡᱷᱚᱛᱚ ᱦᱚᱲ ᱠᱚ ᱦᱟᱹᱴᱤᱧ ᱟᱠᱚ ᱠᱟᱱᱟ, ᱚᱲᱟᱜ ᱨᱮ ᱵᱤᱫ ᱯᱮ ᱢᱮᱱᱛᱮ᱾ ᱡᱮ ᱵᱤᱫ ᱟᱵᱚᱱ ᱡᱮ ᱪᱮᱫ ᱠᱷᱟᱹᱛᱤᱨ ᱵᱚᱱ ᱵᱤᱫᱟ, ᱚᱱᱟ ᱨᱮᱱᱟᱜ ᱠᱟᱨᱚᱱ ᱵᱟᱰᱟᱭ ᱯᱮ᱾ ᱟᱨ ᱱᱚᱣᱟ ᱛᱤᱥ ᱨᱮᱦᱚᱸ ᱟᱞᱚ ᱯᱮ ᱚᱥᱚᱢᱢᱟᱱ ᱛᱟᱵᱚᱱᱟ, ᱟᱞᱚ ᱯᱮ ᱧᱩᱨ ᱦᱚᱪᱚᱣᱟᱜᱼᱟ, ᱟᱞᱚ ᱯᱮ ᱛᱷᱟᱹᱭᱟᱹᱭᱟ, ᱟᱞᱚ ᱯᱮ ᱪᱟᱯᱟᱫ ᱜᱤᱰᱤᱭᱟ, ᱟᱞᱚ ᱵᱩᱞᱩᱝ ᱠᱚ ᱟᱞᱚ ᱯᱮ ᱜᱷᱮᱸᱴᱟ, ᱵᱩᱡᱷᱟᱹᱣ? ᱫᱚᱠᱛᱟ ᱠᱚ ᱟᱞᱚ ᱯᱮ ᱛᱤᱨᱢᱤᱫᱟ ᱱᱚᱣᱟ ᱨᱮ, ᱵᱟᱠᱷᱟᱡ ᱜᱷᱮᱸᱴ ᱠᱟᱛᱮ, ᱛᱤᱨᱢᱤᱫ ᱠᱟᱛᱮ ᱟᱨ ᱢᱤᱫ ᱠᱟᱛᱷᱟ, ᱱᱚᱣᱟ ᱫᱚ ᱥᱮᱛᱟᱜ ᱟᱵᱚ 7ᱴᱟ ᱯᱩᱨᱵᱚ ᱨᱮ ᱢᱟᱲᱟᱝ ᱱᱤᱭᱚᱢ ᱛᱟᱦᱮᱸ ᱠᱟᱱᱟ, 7ᱴᱟ ᱠᱷᱚᱡ ᱢᱟᱱᱮ ᱵᱮᱲᱟ ᱦᱟᱹᱥᱩᱨ ᱟᱨ ᱵᱮᱲᱟ ᱨᱟᱠᱟᱵ ᱛᱟᱞᱟ ᱨᱮᱜᱮ᱾ ᱢᱮᱱᱠᱷᱟᱱ ᱱᱤᱛᱚᱜ ᱫᱚᱠᱚ ᱱᱤᱭᱚᱢ ᱠᱟᱜᱼᱟ, 24 ᱜᱷᱚᱱᱴᱟ ᱯᱮ ᱵᱤᱫ ᱫᱟᱲᱮᱭᱟᱜᱼᱟ, ᱪᱮᱫ ᱦᱚᱸ ᱮᱴᱠᱮᱴᱚᱬᱮ ᱜᱮ ᱵᱟᱹᱱᱩᱜᱼᱟ᱾ ᱵᱩᱡᱷᱟᱹᱣ? ᱥᱮᱛᱟᱜ ᱠᱷᱚᱱᱟᱜ ᱟᱹᱭᱩᱵ ᱦᱟᱹᱵᱤᱡ᱾ ᱱᱤᱭᱟᱹ ᱥᱮᱛᱟᱜ ᱠᱷᱚᱱ ᱟᱹᱭᱩᱵ ᱫᱷᱟᱹᱵᱤᱡ 24 ᱜᱷᱚᱱᱴᱟ ᱛᱟᱦᱮᱱᱟ, ᱜᱷᱚᱨ ᱜᱷᱚᱨ ᱢᱮ ᱛᱤᱨᱚᱝᱜᱟ, ᱚᱱᱟ ᱠᱷᱟᱹᱛᱤᱨ᱾ ᱚᱱᱟ ᱠᱷᱟᱹᱛᱤᱨ ᱢᱟᱲᱟᱝ ᱫᱚ ᱚᱯᱷᱤᱥ ᱨᱮ ᱛᱟᱦᱮᱸ ᱠᱟᱱᱟ, ᱱᱤᱛ ᱫᱚ ᱚᱲᱟᱜ ᱨᱮ ᱥᱮᱴᱮᱨ ᱮᱱᱟ ᱱᱚᱣᱟ᱾ ᱵᱩᱡᱷᱟᱹᱣ? ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱚᱱᱟ ᱱᱤᱭᱚᱢ ᱠᱚ ᱵᱮᱱᱟᱣ ᱠᱟᱜᱼᱟ᱾ ᱢᱟᱲᱟᱝ ᱫᱚ ᱱᱚᱣᱟ ᱡᱚᱴᱮᱫ ᱨᱮᱱᱟᱜ ᱦᱚᱸ ᱥᱳᱵᱷᱟᱜᱽᱜᱚ ᱵᱟᱝ ᱛᱟᱦᱮᱸ ᱠᱟᱱᱟ ᱟᱹᱛᱩ ᱫᱤᱥᱚᱢ ᱦᱚᱲ᱾ ᱱᱤᱛᱚᱜ ᱫᱚ ᱱᱚᱣᱟ ᱥᱳᱵᱷᱟᱜᱽᱜᱚ ᱵᱚᱱ ᱧᱟᱢ ᱠᱟᱜᱼᱟ, ᱡᱟᱦᱟᱸ ᱠᱤ ᱟᱵᱚ ᱡᱮ ᱤᱱᱰᱤᱭᱟᱱ ᱟᱨᱢᱤ ᱠᱚ ᱡᱟᱦᱟᱸᱭ ᱠᱤ ᱫᱮᱥᱚ ᱵᱷᱚᱠᱛᱤ ᱡᱟᱦᱟᱸ ᱛᱤᱱᱟᱹᱜ ᱦᱚᱲ ᱠᱚ ᱜᱩᱡᱩᱜ ᱠᱟᱱᱟ ᱞᱟᱹᱲᱦᱟᱹᱭ ᱛᱮ, ᱩᱱᱠᱩ ᱪᱮᱛᱟᱱ ᱨᱮ ᱱᱚᱜᱼᱚᱭ ᱱᱚᱣᱟ ᱨᱮᱱᱟᱜ ᱠᱚᱯᱲᱟ ᱡᱚ ᱜᱚᱡ ᱯᱚᱨᱮ ᱱᱚᱣᱟ ᱥᱚᱦᱤᱫ ᱦᱩᱭ ᱠᱟᱛᱮ ᱱᱚᱣᱟ ᱫᱚᱠᱚ ᱫᱟᱯᱟᱞᱮᱫ ᱠᱚᱣᱟ᱾ ᱵᱩᱡᱷᱟᱹᱣ? ᱚᱱᱟ ᱫᱚ ᱩᱱᱠᱩ ᱜᱮᱠᱚ ᱫᱟᱯᱟᱞ ᱠᱚᱣᱟ, ᱡᱚᱛᱚ ᱦᱚᱲ ᱫᱚ ᱵᱟᱝᱟ, ᱡᱟᱦᱟᱸᱭ ᱠᱚ ᱥᱚᱦᱤᱫᱚᱜᱼᱟ᱾ ᱥᱚᱦᱤᱫᱚᱜᱼᱟ ᱠᱚ᱾ ᱱᱚᱣᱟ ᱨᱮᱱᱟᱜ ᱟᱹᱰᱤ ᱜᱟᱱ ᱢᱟᱱ ᱢᱮᱱᱟᱜ ᱠᱟᱜᱼᱟ, ᱚᱱᱟᱛᱮ ᱢᱟᱱ ᱵᱚᱱ ᱫᱚᱦᱚᱭ ᱢᱟ᱾ ᱤᱱᱟᱹᱜᱮ ᱟᱞᱮᱭᱟᱜ ᱞᱟᱹᱭ ᱫᱚ, ᱥᱮ ᱵᱟᱝ? ᱦᱳᱭ᱾ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱮ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾